ये मेरा टेबल है जहाँ पर मैं पढ़ाई करता हूँ, और ये मेरा ᱛᱩᱢᱫᱟᱜ ᱴᱟᱢᱟᱠ है जहाँ पर, जिसको मैं ᱜᱩᱰᱟᱹᱣ करता हूँ ᱥᱚᱢᱚᱭ ᱥᱚᱢᱚᱭ ᱨᱮ᱾ ᱟᱨ ᱱᱚᱰᱮ ᱫᱚ ᱤᱧ ᱜᱤᱛᱤᱡᱚᱜ ᱠᱟᱱᱟ᱾ ᱟᱨ ᱱᱚᱜᱼᱚᱭ ᱯᱮ ᱧᱮᱞ ᱧᱟᱢᱮᱫ, ᱱᱚᱣᱟ ᱫᱚ ᱧᱤᱫᱟᱹ ᱜᱤᱛᱤᱡ ᱮᱵᱷᱮᱱ ᱥᱚᱢᱚᱭ ᱨᱮ ᱱᱚᱣᱟ ᱨᱮ ᱫᱟᱜ ᱤᱧ ᱫᱚᱦᱚ ᱠᱟᱜᱼᱟ, ᱟᱨ ᱱᱚᱣᱟ ᱨᱮ ᱫᱟᱜ ᱤᱧ ᱧᱩᱭᱟ, ᱟᱨ ᱱᱚᱣᱟ ᱨᱮᱫᱚ ᱯᱷᱳᱱ ᱤᱧ ᱫᱚᱦᱚ ᱵᱟᱲᱟᱭᱟ᱾ ᱱᱚᱣᱟ ᱨᱮᱫᱚ ᱜᱤᱛᱤᱡ ᱮᱵᱷᱮᱱ ᱫᱟᱜ ᱤᱧ ᱧᱩ ᱵᱟᱲᱟᱭᱟ᱾ ᱱᱚᱣᱟ ᱫᱚ ᱱᱚᱜᱼᱚ ᱱᱟ ᱟᱴᱮᱫ ᱠᱷᱚᱱᱟᱜ ᱞᱟᱛᱟᱨ ᱨᱮᱜᱮ, ᱟᱴᱮᱫ ᱥᱩᱨ ᱨᱮᱜᱮᱧ ᱫᱚᱦᱚᱭᱟ᱾ ᱦᱟᱭ ᱜᱟᱛᱮ ᱠᱚ, ᱡᱚᱦᱟᱨ ᱜᱮ ᱥᱟᱱᱟᱢ ᱠᱚ᱾ ᱛᱤᱦᱤᱧ ᱫᱚ ᱮᱯᱨᱤᱞ ᱨᱮᱭᱟᱜ 1 ᱛᱟᱹᱨᱤᱠᱷ ᱠᱟᱱᱟ, ᱮᱯᱨᱤᱞ ᱨᱮᱭᱟᱜ 1 ᱛᱟᱹᱨᱤᱠᱷ᱾ ᱟᱨ ᱯᱷᱟᱨᱥᱴ ᱨᱮ ᱚᱠᱟᱴᱟᱜ ᱵᱷᱤᱰᱤᱭᱳ ᱠᱞᱤᱯ ᱤᱧ ᱫᱮᱠᱷᱟᱣᱟᱫ ᱯᱮᱭᱟ ᱵᱟᱝ, ᱚᱠᱟᱴᱟᱜ ᱫᱚ ᱤᱧᱟᱹᱜ ᱨᱩᱢ ᱨᱮᱭᱟᱜ, ᱛᱚ ᱚᱱᱟ ᱵᱷᱤᱰᱤᱭᱳ ᱢᱚᱡᱽ ᱛᱮᱯᱮ ᱧᱮᱞᱟ ᱟᱨ ᱯᱮ ᱫᱤᱥᱟᱹ ᱫᱚᱦᱚ ᱠᱟᱜᱼᱟ᱾ ᱦᱟᱱᱮ ᱯᱮ ᱧᱮᱞ ᱫᱟᱲᱮᱭᱟᱜ ᱠᱟᱱᱟ ᱰᱟᱦᱟᱨ, ᱦᱟᱱᱛᱮ ᱨᱮ ᱤᱧ ᱨᱮᱱ ᱢᱤᱫᱴᱮᱡ ᱜᱟᱛᱮ, ᱚᱱᱛᱮ ᱨᱮ ᱢᱤᱫᱴᱮᱡ ᱜᱟᱛᱮ ᱢᱮᱱᱟᱭ ᱛᱤᱧᱟᱹ᱾ ᱟᱫᱚ ᱩᱱᱤᱭᱟᱜ ᱵᱟᱨᱛᱷᱰᱮ ᱯᱟᱨᱴᱤ ᱡᱚᱢ ᱞᱟᱹᱜᱤᱫ ᱧᱤᱫᱟᱹᱧ ᱪᱟᱞᱟᱣ ᱞᱮᱱᱟ᱾ ᱟᱫᱚ ᱠᱷᱩᱵ ᱤᱱᱟᱹ 12-1 ᱵᱟᱡᱮ ᱜᱟᱱ ᱧᱤᱫᱟᱹ ᱤᱧᱤᱧ ᱨᱩᱣᱟᱹᱲᱚᱜ ᱠᱟᱱ ᱛᱟᱦᱮᱱᱟ, ᱦᱮᱸ᱾ ᱠᱷᱩᱵ ᱱᱤᱱᱟᱹᱜ ᱜᱟᱱ ᱰᱟᱦᱟᱨ ᱨᱮ ᱢᱤᱫᱴᱮᱡ ᱟᱹᱰᱤ ᱛᱮᱫ ᱟᱹᱰᱤ ᱰᱮᱧᱡᱟᱨ ᱜᱷᱚᱴᱚᱱᱟ ᱦᱩᱭᱱᱟ, ᱦᱮᱸ᱾ ᱢᱤᱫᱴᱮᱡ ᱠᱟᱛᱷᱟᱧ ᱞᱟᱹᱭ ᱞᱟᱦᱟ ᱟᱯᱮᱭᱟ, ᱚᱠᱚᱭ ᱠᱚᱫᱚ ᱵᱷᱩᱛ, ᱰᱟᱹᱱ, ᱪᱩᱲᱤᱱ ᱚᱱᱟ ᱠᱚ ᱠᱟᱛᱷᱟ ᱟᱸᱡᱚᱢ ᱛᱮ ᱚᱠᱚᱭ ᱠᱚ ᱧᱤᱫᱟᱹ ᱯᱮ ᱵᱚᱛᱚᱨᱚᱜᱼᱟ ᱵᱟᱝ, ᱩᱱᱠᱩ ᱠᱚᱫᱚ ᱱᱚᱣᱟ ᱵᱷᱤᱰᱤᱭᱳ ᱫᱟᱭᱟ ᱠᱟᱛᱮ ᱟᱞᱚᱯᱮ ᱧᱮᱞᱟ, ᱫᱟᱭᱟ ᱠᱟᱛᱮ ᱱᱚᱸᱰᱮ ᱜᱮ ᱢᱩᱪᱟᱹᱫ ᱠᱟᱜ ᱯᱮ᱾ ᱟᱨ ᱡᱩᱫᱤ ᱚᱱᱟ ᱠᱚ ᱰᱟᱹᱱ, ᱪᱩᱲᱤᱱ, ᱵᱷᱩᱛ ᱠᱟᱛᱷᱟ ᱠᱚ ᱟᱸᱡᱚᱢ ᱠᱟᱛᱮ ᱡᱩᱫᱤ ᱚᱠᱚᱭ ᱠᱚ ᱵᱟᱯᱮ ᱵᱚᱛᱚᱨᱚᱜᱼᱟ ᱵᱟᱝ, ᱛᱚᱵᱮ ᱱᱚᱣᱟ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱯᱮ᱾ ᱚᱸᱰᱮ ᱤᱧ ᱨᱮᱱ ᱜᱟᱛᱮ ᱴᱷᱮᱡ ᱠᱷᱚᱡ ᱦᱤᱡᱩᱜ ᱥᱚᱢᱚᱭ ᱱᱚᱸᱰᱮ ᱤᱧᱟᱹᱜ ᱪᱮᱫ ᱜᱷᱚᱴᱚᱱᱟ ᱦᱩᱭᱱᱟ ᱵᱟᱝ, ᱡᱩᱫᱤ ᱟᱯᱮ ᱴᱷᱮᱡ ᱚᱱᱠᱟ ᱦᱩᱭ ᱞᱮᱱ ᱠᱷᱟᱡ ᱯᱟᱥᱮᱡ ᱟᱯᱮ ᱫᱚ ᱪᱟᱵᱟ ᱠᱚᱜᱼᱟ ᱯᱮ᱾ ᱟᱨ ᱤᱧ ᱦᱚᱸᱧ ᱪᱟᱵᱟ ᱞᱮᱱ ᱜᱮᱭᱟ, ᱤᱧ ᱦᱚᱸᱧ ᱪᱟᱵᱟ ᱞᱮᱱ ᱜᱮᱭᱟ᱾ ᱟᱫᱚ ᱫᱮᱞᱟᱧ ᱞᱟᱹᱭ ᱟᱯᱮ ᱠᱟᱱᱟ, ᱦᱤᱡᱩᱜ ᱯᱮ ᱦᱟᱸᱜ᱾ ᱵᱟᱨᱮ ᱵᱟᱨᱤᱧ ᱱᱮᱦᱚᱨ ᱯᱮ ᱠᱟᱱᱟ, ᱚᱠᱚᱭ ᱠᱚᱫᱚ ᱵᱷᱩᱛ, ᱰᱟᱹᱱ, ᱪᱩᱲᱤᱱ ᱠᱟᱛᱷᱟ ᱛᱮ ᱧᱤᱫᱟᱹ ᱯᱮ ᱵᱚᱛᱚᱨᱚᱜᱼᱟ ᱵᱟᱝ, ᱮᱠᱫᱚᱢ ᱜᱮ ᱟᱞᱚᱯᱮ ᱧᱮᱞᱟ ᱱᱚᱣᱟ ᱵᱷᱤᱰᱤᱭᱳ ᱫᱚ᱾ ᱤᱧ ᱦᱤᱡᱩᱜ ᱠᱟᱱ ᱛᱟᱦᱮᱱᱟ, ᱟᱫᱚ ᱪᱮᱫ ᱪᱤᱠᱟᱹᱭᱮᱱᱟ ᱵᱟᱰᱟᱭ ᱯᱮ? ᱢᱤᱫ ᱟᱲᱮ ᱨᱮ ᱢᱤᱫᱴᱮᱡ ᱠᱩᱲᱤ ᱛᱤᱸᱜᱩ ᱠᱟᱱᱟ, ᱯᱩᱸᱰ ᱜᱮ ᱰᱨᱮᱥ ᱠᱟᱱᱟ, ᱟᱨ ᱮᱠᱫᱚᱢ ᱩᱵ ᱫᱚ ᱟᱹᱰᱤ ᱡᱤᱞᱤᱧ ᱞᱟᱦᱟ ᱱᱟᱠᱷᱟ ᱛᱮ ᱧᱩᱨᱦᱟᱹᱣ ᱠᱟᱜᱼᱟ, ᱢᱟᱱᱮ ᱞᱟᱡ ᱜᱟᱱᱛᱮ ᱥᱮ ᱱᱤᱭᱟᱹ ᱰᱟᱸᱰᱟ ᱜᱟᱱᱛᱮ ᱦᱩᱭ ᱠᱟᱱ ᱛᱟᱭᱟ, ᱩᱵ ᱫᱚ ᱮᱠᱫᱚᱢ ᱟᱹᱰᱤ ᱡᱤᱞᱤᱧ ᱛᱟᱭᱟ ᱟᱨ ᱯᱩᱸᱰ ᱜᱮ ᱰᱨᱮᱥ ᱠᱟᱱᱟ, ᱦᱮᱸ᱾ ᱟᱫᱚ ᱪᱮᱫ ᱪᱤᱠᱟᱹᱭᱮᱱᱟ, ᱟᱲᱮ ᱨᱮ ᱛᱤᱸᱜᱩ ᱠᱟᱱ ᱛᱟᱦᱮᱱᱟ, ᱤᱧ ᱫᱚ ᱟᱲᱮ ᱟᱲᱮ ᱛᱮ ᱵᱟᱭᱤᱠ ᱤᱧ ᱛᱟᱵ ᱠᱮᱫᱟ, ᱦᱮᱸ᱾ ᱛᱚ ᱤᱧ ᱫᱚᱧ ᱯᱟᱨᱚᱢᱮᱱ ᱠᱷᱟᱡ ᱱᱚᱝᱠᱟ ᱫᱚᱧ ᱯᱟᱨᱚᱢ ᱱᱟ, ᱢᱮᱱᱠᱷᱟᱱ ᱦᱟᱱᱮ ᱠᱟᱞᱵᱷᱟᱨᱴ ᱯᱮ ᱧᱮᱞ ᱧᱟᱢ ᱫᱟᱲᱮᱭᱟᱜ ᱠᱟᱱ, ᱦᱟᱱᱮ ᱚᱱᱟ ᱠᱟᱞᱵᱷᱟᱨᱴ ᱛᱤᱭᱟᱹᱜ ᱛᱤᱭᱟᱹᱜ ᱛᱟᱭᱚᱢ ᱥᱮᱫ ᱤᱧ ᱠᱚᱭᱚᱜ ᱠᱮᱫᱟ, ᱩᱱᱤ ᱠᱩᱲᱤ ᱢᱟ ᱵᱟᱲᱟᱭ ᱯᱮ ᱤᱧᱟᱹᱜ ᱵᱟᱭᱤᱠ ᱛᱟᱭᱚᱢ ᱨᱮ ᱫᱮᱡ ᱠᱟᱱ, ᱛᱟᱭᱚᱢ ᱨᱮ ᱫᱩᱲᱩᱵ ᱠᱟᱱ᱾ ᱛᱚ ᱤᱧ ᱫᱚ ᱟᱹᱰᱤ ᱵᱚᱛᱚᱨᱤᱧ ᱟᱹᱭᱠᱟᱹᱣ ᱠᱮᱫᱟ, ᱵᱚᱛᱚᱨ ᱛᱮ ᱮᱠᱫᱚᱢ ᱤᱧ ᱞᱩᱠᱩᱫ ᱞᱩᱠᱩᱫ ᱪᱟᱵᱟᱭᱮᱱᱟ᱾ ᱡᱩᱫᱤ ᱚᱱᱟ ᱡᱟᱭᱜᱟ ᱨᱮ ᱟᱯᱮ ᱯᱮ ᱛᱟᱦᱮᱱ ᱠᱷᱟᱡ ᱪᱮᱫ ᱯᱮ ᱪᱤᱠᱟ ᱠᱮᱭᱟ ᱢᱟᱥᱮ ᱞᱟᱹᱭ ᱯᱮ? ᱛᱚᱵᱮ ᱮᱱ ᱨᱮᱦᱚᱸ ᱤᱧ ᱫᱚᱧ ᱪᱟᱞᱟᱜ, ᱪᱟᱯ ᱪᱩᱯ ᱤᱧ ᱛᱷᱤᱨ ᱠᱟᱱᱟ ᱟᱨᱤᱧ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱢᱮᱱᱠᱷᱟᱱ ᱱᱚᱜᱼᱚᱭ ᱠᱟᱞᱵᱷᱟᱨᱴ ᱯᱮ ᱧᱮᱞ ᱫᱟᱲᱮᱭᱟᱜ ᱠᱟᱱ, ᱱᱚᱣᱟ ᱛᱟᱞᱟ ᱰᱟᱦᱟᱨ ᱨᱮ ᱪᱮᱫ ᱮ ᱢᱮᱛᱟᱫᱤᱧᱟ ᱵᱟᱰᱟᱭ ᱯᱮ? ᱵᱟᱭᱤᱠ ᱛᱤᱸᱜᱩᱭ ᱢᱮ᱾ ᱟᱹᱰᱤ ᱵᱚᱛᱚᱨ ᱟᱲᱟᱝ ᱛᱮ ᱢᱮᱛᱟᱫᱤᱧᱟ, ᱵᱟᱭᱤᱠ ᱛᱤᱸᱜᱩᱭ ᱢᱮ᱾ ᱚᱱᱠᱟᱭ ᱢᱮᱛᱟᱫᱤᱧ ᱠᱷᱟᱡ ᱪᱮᱫ ᱪᱤᱠᱟᱹᱭᱮᱱᱟ? ᱮᱠᱫᱚᱢ ᱜᱚᱴᱟ ᱴᱟᱺᱰᱤᱧ ᱠᱚᱭᱚᱜ ᱟᱹᱪᱩᱨ ᱠᱮᱫᱟ, ᱵᱟᱭᱤᱠ ᱤᱧ ᱛᱤᱸᱜᱩ ᱠᱮᱫᱟ ᱟᱨ ᱜᱚᱴᱟ ᱴᱟᱺᱰᱤᱧ ᱠᱚᱭᱚᱜ ᱟᱹᱪᱩᱨ ᱠᱮᱫᱟ᱾ ᱮᱠᱫᱚᱢ ᱟᱹᱰᱤ ᱡᱩᱫᱟᱹ ᱡᱩᱫᱟᱹ ᱟᱣᱟᱡᱽ ᱤᱧ ᱟᱸᱡᱚᱢ ᱮᱫᱟ᱾ ᱵᱟᱰᱟᱭ ᱜᱮᱭᱟ ᱯᱮ, ᱰᱟᱹᱱ ᱪᱩᱲᱤᱱ ᱚᱱᱠᱟᱱᱟᱜ ᱠᱟᱛᱷᱟ ᱯᱮ ᱟᱸᱡᱚᱢ ᱞᱮᱠᱷᱟᱡ ᱢᱟᱱᱮ ᱪᱮᱫ ᱞᱮᱠᱟᱱ ᱟᱣᱟᱡᱽ ᱩᱰᱩᱠᱚᱜᱼᱟ, ᱛᱚ ᱚᱱᱠᱟᱱᱟᱜ ᱟᱣᱟᱡᱽ ᱤᱧ ᱟᱸᱡᱚᱢ ᱮᱫᱟ᱾ ᱛᱚᱵᱮ ᱱᱚᱣᱟ ᱠᱟᱞᱵᱷᱟᱨᱴ ᱨᱮᱭᱟᱜ ᱱᱚᱣᱟ ᱛᱟᱞᱟ ᱰᱟᱦᱟᱨ ᱨᱮ ᱱᱚᱝᱠᱟᱭ ᱛᱤᱸᱜᱩ ᱦᱚᱪᱚ ᱠᱤᱫᱤᱧᱟ, ᱵᱟᱭᱤᱠ ᱤᱧ ᱛᱤᱸᱜᱩ ᱠᱮᱫᱟ ᱤᱧ ᱫᱚ᱾ ᱛᱚᱵᱮ ᱵᱟᱭᱤᱠ ᱤᱧ ᱛᱤᱸᱜᱩ ᱠᱮᱫ ᱠᱷᱟᱡ ᱤᱧ ᱠᱷᱚᱡ ᱞᱟᱦᱟ ᱱᱟᱠᱷᱟ ᱨᱮ ᱪᱟᱞᱟᱣᱱᱟ, ᱤᱧ ᱠᱷᱚᱡ ᱞᱟᱦᱟ ᱱᱟᱠᱷᱟ ᱨᱮ ᱪᱟᱞᱟᱣᱱᱟ, ᱤᱧ ᱠᱷᱚᱡ ᱞᱟᱦᱟ ᱱᱟᱠᱷᱟ ᱨᱮ ᱪᱟᱞᱟᱣᱱᱟ ᱟᱨ ᱮᱥᱮᱫ ᱠᱤᱫᱤᱧᱟ᱾ ᱱᱚᱝᱠᱟᱭ ᱮᱥᱮᱫ ᱠᱤᱫᱤᱧᱟ, ᱱᱩᱭ ᱫᱚ ᱮᱠᱡᱟᱢᱯᱚᱞ ᱞᱟᱹᱜᱤᱫ ᱤᱧ ᱫᱚᱦᱚ ᱠᱟᱫᱮᱭᱟ, ᱢᱮᱱᱠᱷᱟᱱ ᱥᱟᱹᱨᱤ ᱠᱟᱛᱷᱟ ᱱᱚᱝᱠᱟᱭ ᱮᱥᱮᱫ ᱠᱤᱫᱤᱧᱟ᱾ ᱛᱚᱵᱮ ᱚᱱᱠᱟᱭ ᱮᱥᱮᱫ ᱠᱤᱫᱤᱧ ᱠᱷᱟᱡ ᱪᱮᱫ ᱪᱤᱠᱟᱹᱭᱮᱱᱟ ᱵᱟᱰᱟᱭᱟᱯᱮ? ᱯᱚᱠᱮᱴ ᱠᱷᱚᱡ ᱢᱳᱵᱟᱭᱤᱞ ᱩᱰᱩᱠᱤᱧ ᱜᱚᱴᱟ ᱞᱮᱫᱟ, ᱵᱚᱞᱮ ᱚᱲᱟᱜ ᱨᱮᱱᱤᱧ ᱯᱷᱳᱱ ᱠᱚᱣᱟ, ᱢᱮᱱᱠᱷᱟᱱ ᱩᱰᱩᱠ ᱥᱚᱢᱚᱭ ᱧᱮᱞ ᱠᱮᱫᱟ ᱢᱳᱵᱟᱭᱤᱞ ᱨᱮ ᱱᱮᱴᱣᱟᱨᱠ ᱜᱮ ᱵᱟᱹᱱᱩᱜᱼᱟ᱾ ᱢᱮᱱᱠᱷᱟᱱ ᱠᱷᱟᱹᱞᱤ ᱚᱱᱟ ᱱᱮᱴᱣᱟᱨᱠ ᱜᱮ ᱵᱟᱹᱱᱩᱜᱼᱟ, ᱚᱱᱟᱜᱤᱧ ᱧᱮᱞ ᱞᱮᱫᱟ᱾ ᱢᱮᱱᱠᱷᱟᱱ ᱩᱱ ᱥᱚᱢᱚᱭ ᱜᱮ ᱢᱳᱵᱟᱭᱤᱞ ᱱᱚᱰᱮ ᱠᱷᱚᱡ ᱠᱷᱩᱵ ᱤᱱᱟᱹᱜ ᱜᱟᱱᱤᱧ ᱩᱰᱩᱠ ᱞᱮᱫᱟ ᱵᱟᱝ, ᱠᱷᱩᱵ ᱤᱱᱟᱹᱜ ᱜᱟᱱᱤᱧ ᱩᱰᱩᱠ ᱞᱮᱫᱟ, ᱛᱟᱭᱚᱢ ᱛᱮ ᱵᱟᱭ ᱩᱰᱩᱠ ᱦᱚᱪᱚ ᱫᱤᱧᱟ᱾ ᱛᱚ ᱤᱧ ᱫᱚ ᱵᱚᱛᱚᱨ ᱛᱮᱧ ᱞᱟᱸᱜᱟ ᱪᱟᱵᱟᱭᱮᱱᱟ, ᱵᱚᱛᱚᱨ ᱛᱮᱧ ᱠᱟᱹᱢᱟᱹᱣ ᱫᱟ, ᱱᱚᱣᱟ ᱠᱚᱨᱮ ᱠᱚᱭᱚᱜ ᱵᱟᱲᱟᱭᱮᱫᱟᱹᱧ, ᱪᱤᱞᱤ ᱦᱚᱲ ᱜᱮ ᱵᱟᱹᱧ ᱧᱮᱞ ᱧᱟᱢᱮᱫ ᱠᱚᱣᱟ᱾ ᱵᱚᱛᱚᱨ ᱛᱮ ᱨᱟᱸᱜᱟᱣ ᱨᱟᱸᱜᱟᱣ ᱤᱧ ᱠᱟᱹᱢᱟᱹᱣ ᱫᱟ, ᱠᱟᱹᱢᱟᱹᱣ ᱦᱚᱸ ᱤᱱᱟᱹᱜ ᱵᱟᱝ ᱩᱰᱩᱠᱚᱜ ᱠᱟᱱ ᱛᱤᱧᱟᱹ, ᱟᱨᱤᱧ ᱠᱚᱭᱚᱜ ᱵᱟᱲᱟᱭᱮᱫᱟ, ᱪᱤᱞᱤ ᱦᱚᱸ ᱵᱟᱹᱧ ᱧᱮᱞ ᱧᱟᱢᱮᱫ ᱠᱚᱣᱟ᱾ ᱢᱮᱱᱠᱷᱟᱱ ᱢᱩᱪᱟᱹᱫ ᱨᱮ ᱪᱮᱫ ᱪᱤᱠᱟᱹᱭᱮᱱᱟ ᱵᱟᱝ, ᱵᱟᱭᱤᱠ ᱤᱧ ᱟᱹᱪᱩᱨᱮᱫ ᱠᱟᱱ ᱛᱟᱦᱮᱱᱟ, ᱵᱟᱝᱟ ᱵᱚᱞᱮ ᱦᱟᱱᱛᱮ ᱜᱤᱧ ᱨᱩᱣᱟᱹᱲ ᱪᱟᱞᱟᱜᱼᱟ, ᱦᱟᱱᱛᱮ ᱦᱚᱸ ᱵᱟᱭ ᱟᱹᱪᱩᱨ ᱦᱚᱪᱚᱧ ᱠᱟᱱᱟ ᱵᱟᱭᱤᱠ, ᱟᱨ ᱦᱟᱱᱛᱮᱧ ᱪᱟᱞᱟᱜ ᱠᱟᱱ ᱨᱮᱦᱚᱸ ᱱᱚᱝᱠᱟ ᱛᱟᱞᱟ ᱰᱟᱦᱟᱨ ᱨᱮ ᱱᱚᱝᱠᱟᱭ ᱮᱥᱮᱫ ᱠᱟᱹᱫᱤᱧᱟ, ᱪᱟᱞᱟᱣ ᱚᱠᱟ ᱛᱮᱜᱮ ᱵᱟᱭ ᱪᱟᱞᱟᱣ ᱦᱚᱪᱚᱧ ᱠᱟᱱᱟ᱾ ᱛᱚᱵᱮ ᱤᱧ ᱫᱚ ᱮᱠᱫᱚᱢ ᱵᱚᱛᱚᱨ ᱛᱮᱜᱮᱧ ᱜᱚᱡ ᱮᱱᱟᱹᱧ, ᱢᱟᱱᱮ ᱚᱱᱠᱟ ᱨᱚᱲ ᱜᱟᱱᱚᱜᱚᱜᱼᱟ᱾ ᱢᱩᱪᱟᱹᱫ ᱨᱮ ᱪᱮᱫ ᱪᱤᱠᱟᱹᱭᱮᱱᱟ ᱵᱟᱰᱟᱭᱟᱯᱮ? ᱪᱮᱫ ᱜᱮ ᱵᱟᱹᱧ ᱰᱤᱥᱟᱭᱤᱰ ᱫᱟᱲᱮᱭᱟᱫᱟ, ᱵᱚᱛᱚᱨ ᱛᱮᱧ ᱞᱟᱸᱜᱟ ᱪᱟᱵᱟᱭᱮᱱᱟ, ᱪᱮᱫ ᱜᱮ ᱰᱤᱥᱟᱭᱤᱰ ᱨᱮᱱᱟᱜ ᱯᱟᱣᱟᱨ ᱜᱮ ᱵᱟᱹᱱᱩᱜ ᱛᱤᱧᱟᱹ᱾ ᱛᱚ ᱩᱱ ᱥᱚᱢᱚᱭ ᱫᱚ ᱪᱮᱫ ᱤᱧ ᱪᱤᱠᱟ ᱠᱮᱫᱟ, ᱤᱧ ᱫᱚ ᱵᱟᱭᱤᱠ ᱠᱷᱚᱡ ᱡᱟᱦᱟᱸ ᱞᱮᱠᱟᱛᱤᱧ ᱯᱷᱮᱰ ᱮᱱᱟ ᱵᱚᱛᱚᱨ ᱵᱚᱛᱚᱨ ᱛᱮ, ᱰᱤᱥᱟᱭᱤᱰ ᱢᱩᱪᱟᱹᱫ ᱠᱤᱫᱟᱹᱧ, ᱪᱮᱫ ᱦᱚᱸ ᱵᱟᱹᱧ ᱪᱤᱠᱟ ᱫᱟᱲᱮᱭᱟᱜᱼᱟ᱾ ᱞᱟᱦᱟ ᱥᱮᱫ ᱦᱚᱸᱭ ᱮᱥᱮᱫ ᱫᱤᱧᱟᱹ, ᱛᱟᱭᱚᱢ ᱥᱮᱫ ᱦᱚᱸᱭ ᱮᱥᱮᱫ ᱫᱤᱧᱟᱹ, ᱟᱹᱰᱤ ᱟᱸᱴᱤᱧ ᱵᱚᱛᱚᱨ ᱪᱟᱵᱟᱭᱮᱱᱟ᱾ ᱦᱮᱸ, ᱢᱩᱪᱟᱹᱫ ᱨᱮ ᱱᱚᱣᱟ ᱜᱤᱧ ᱰᱤᱥᱟᱭᱤᱰ ᱠᱮᱫᱟ, ᱰᱟᱭᱨᱮᱠᱴ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱠᱟᱞᱵᱷᱟᱨᱴ ᱠᱷᱚᱡ ᱜᱟᱰᱟ ᱨᱮᱧ ᱫᱚᱱ ᱜᱚᱫ ᱠᱟᱫᱟ, ᱦᱟᱱᱮ ᱫᱟᱜ ᱨᱮᱧ ᱫᱚᱱ ᱜᱚᱫ ᱠᱟᱫᱟ᱾ ᱦᱟᱱᱮ ᱯᱮ ᱧᱮᱞ ᱧᱟᱢ ᱫᱟᱲᱮᱭᱟᱜ ᱠᱟᱱ, ᱱᱚᱣᱟ ᱜᱟᱰᱟ ᱨᱮᱧ ᱫᱚᱱ ᱜᱚᱫ ᱠᱟᱫᱟ᱾ ᱮᱠᱫᱚᱢᱤᱧ ᱞᱚᱦᱚᱫ ᱪᱟᱵᱟᱭᱮᱱᱟ ᱞᱩᱴᱩ ᱯᱩᱴᱩ᱾ ᱫᱟᱭᱟ ᱠᱟᱛᱮ ᱵᱟᱹᱲᱤᱡ ᱟᱞᱚᱯᱮ ᱵᱩᱡᱷᱟᱹᱣᱟ ᱜᱟᱛᱮ ᱠᱚ, ᱜᱷᱚᱴᱚᱱᱟ ᱫᱚ ᱥᱟᱹᱨᱤ ᱜᱮ ᱦᱩᱭ ᱠᱟᱱᱟ᱾ ᱦᱮᱸ, ᱜᱷᱚᱴᱚᱱᱟ ᱫᱚ ᱥᱟᱹᱨᱤ ᱜᱮ ᱦᱩᱭ ᱠᱟᱱᱟ, ᱢᱮᱱᱠᱷᱟᱱ ᱧᱤᱫᱟᱹᱧ ᱠᱩᱠᱢᱩ ᱞᱮᱫᱟ ᱚᱱᱟ ᱫᱚ᱾ ᱟᱫᱚ ᱮᱯᱨᱤᱞ ᱯᱷᱩᱞ ᱠᱟᱱᱟ ᱵᱚᱞᱮ, ᱛᱤᱦᱤᱧ ᱫᱚ ᱮᱯᱨᱤᱞ ᱨᱮᱭᱟᱜ 1 ᱛᱟᱹᱨᱤᱠᱷ, ᱟᱫᱚ ᱵᱚᱞᱮᱧ ᱮᱯᱨᱤᱞ ᱯᱷᱩᱞ ᱠᱮᱫ ᱯᱮᱭᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ᱾ ᱵᱟᱲᱟᱭ ᱯᱮ, ᱧᱤᱫᱟᱹ ᱚᱱᱟ ᱠᱩᱠᱢᱩ ᱛᱮ ᱱᱚᱸᱰᱮᱧ ᱫᱚᱱ ᱞᱮᱫᱟ ᱵᱟᱝ, ᱧᱤᱫᱟᱹ ᱚᱸᱰᱮ ᱫᱚᱱ ᱠᱮᱫ ᱥᱟᱶ ᱥᱟᱶᱛᱮ ᱟᱴᱮᱫ ᱞᱟᱛᱟᱨ ᱨᱮ ᱚᱠᱟ ᱫᱚ ᱫᱟᱜ ᱧᱩ ᱞᱟᱹᱜᱤᱫ ᱜᱤᱞᱟᱹᱥ ᱤᱧ ᱫᱚᱦᱚ ᱠᱟᱜ ᱛᱟᱦᱮᱱᱟ, ᱚᱱᱟ ᱫᱚᱧ ᱫᱟᱞ ᱦᱤᱨᱤᱡ ᱠᱮᱫᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ᱾ ᱛᱚᱵᱮ ᱵᱚᱭᱦᱟ ᱠᱚ, ᱮᱯᱨᱤᱞ ᱯᱷᱩᱞ ᱠᱮᱫ ᱯᱮᱭᱟᱹᱧ, ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ? ᱫᱟᱭᱟ ᱠᱟᱛᱮ ᱢᱩᱪᱟᱹᱫ ᱨᱮ ᱪᱮᱱᱮᱞ ᱫᱚᱯᱮ ᱥᱟᱵᱥᱠᱨᱟᱭᱤᱵᱟ, ᱦᱮᱸ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ, ᱵᱟᱭ ᱵᱟᱭ᱾